Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤᱛᱟ ᱯᱟᱞᱮᱱ ᱱᱟᱦᱟᱜ ᱱᱟᱯᱟᱭ ᱨᱮᱜᱮ ᱢᱮᱱᱟᱜ ᱯᱮᱭᱟ᱾ ᱟᱨ ᱤᱧ ᱛᱮᱦᱮᱧ ᱫᱚ ᱱᱟᱦᱟᱜ ᱞᱤᱧ ᱥᱮᱴᱮᱨ ᱟᱠᱟᱱᱟ ᱥᱩᱞᱟᱹᱭᱯᱟᱲ ᱥᱟᱭᱤᱰ ᱨᱮ᱾ ᱟᱨ ᱟᱹᱛᱩ ᱧᱩᱛᱩᱢ ᱫᱚ ᱵᱟᱹᱞᱤᱧ ᱵᱟᱰᱟᱭ ᱜᱚᱫ ᱟᱠᱟᱫᱼᱟ, ᱚᱠᱟᱨᱮ ᱯᱟᱨᱟ ᱡᱤᱞ ᱡᱚᱢ ᱦᱩᱭᱩᱜ ᱠᱟᱱᱟ, ᱪᱮᱫ ᱦᱩᱭᱩᱜ ᱠᱟᱱᱟ᱾ ᱱᱤᱛᱚᱜ ᱫᱚ ᱥᱩᱞᱟᱹᱭᱯᱟᱲ ᱨᱮᱜᱮ ᱢᱮᱱᱟᱜ ᱞᱤᱧᱟ ᱱᱟᱦᱟᱜ᱾ ᱟᱫᱚ ᱚᱸᱰᱮ ᱜᱮ ᱱᱟᱦᱟᱜ ᱵᱚᱱ ᱪᱟᱞᱟᱜ ᱠᱟᱱᱟ, ᱧᱤᱫᱟᱹ ᱦᱚᱸ ᱧᱤᱫᱟᱹ ᱤᱫᱤᱜ ᱠᱟᱱᱟ᱾ ᱟᱫᱚ ᱥᱮᱴᱮᱨᱚᱜᱼᱟ ᱵᱚᱱ ᱢᱮᱱᱛᱮ ᱤᱧ ᱵᱷᱟᱹᱵᱤᱛᱮᱜᱼᱟ ᱥᱮᱭ ᱥᱚᱢᱚᱭ ᱨᱮ᱾ ᱟᱨ ᱵᱷᱤᱰᱤᱭᱳ ᱨᱮᱜᱮ ᱠᱚᱱᱴᱤᱱᱤᱭᱩ ᱛᱟᱦᱮᱱ ᱢᱟ᱾ ᱟᱨ ᱪᱮᱫ ᱞᱮᱠᱟ ᱤᱱᱡᱚᱭ ᱦᱩᱭᱩᱜ ᱠᱟᱱᱟ ᱯᱟᱨᱟ ᱡᱤᱞ ᱡᱚᱢ, ᱯᱷᱟᱥᱴ ᱴᱟᱭᱤᱢ ᱦᱩᱭᱩᱜ ᱠᱟᱱᱟ ᱱᱟᱦᱟᱜ᱾ ᱟᱨ ᱪᱮᱫ ᱞᱮᱠᱟ ᱨᱟᱹᱥᱠᱟᱹ ᱤᱱᱡᱚᱭ, ᱟᱨ ᱚᱱᱟᱜᱮ ᱱᱟᱦᱟᱜ ᱵᱚᱱ ᱧᱮᱞ ᱥᱟᱢ ᱜᱮᱭᱟ᱾ ᱟᱨ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱡᱚᱜᱚᱱᱱᱟᱛᱷᱯᱩᱨ ᱥᱮᱱ ᱱᱟᱦᱟᱜ ᱵᱚᱱ ᱪᱟᱞᱟᱜ ᱠᱟᱱᱟ᱾ ᱟᱨ ᱚᱱᱟ ᱡᱟᱭᱜᱟ ᱨᱮᱜᱮ ᱥᱮᱱ ᱨᱮ ᱱᱟᱦᱟᱜ ᱯᱟᱨᱟ ᱡᱤᱞ ᱡᱚᱢ ᱦᱩᱭᱩᱜ ᱠᱟᱱᱟ, ᱪᱮᱫ ᱞᱮᱠᱟ ᱠᱚ ᱵᱷᱤᱲᱚᱜ ᱠᱟᱱᱟ, ᱪᱮᱫ ᱞᱮᱠᱟ ᱤᱱᱡᱚᱭ ᱦᱩᱭᱩᱜ ᱠᱟᱱᱟ, ᱚᱱᱟᱜᱮ ᱱᱟᱦᱟᱜ ᱵᱚᱱ ᱧᱮᱞ ᱥᱟᱢ ᱜᱮᱭᱟ᱾ ᱡᱚᱜᱚᱱᱱᱟᱛᱷᱯᱩᱨ ᱩᱛᱟᱹᱨ ᱵᱚᱱ ᱥᱮᱴᱮᱨ ᱩᱛᱟᱹᱨᱮᱱᱟ᱾ ᱱᱤᱛᱚᱜ ᱱᱟᱦᱟᱜ ᱯᱟᱨᱟ ᱡᱤᱞ ᱡᱚᱢ ᱦᱩᱭᱩᱜ ᱠᱟᱱᱟ ᱛᱟᱵᱚᱱ, ᱦᱮᱸ ᱪᱮ, ᱟᱨ ᱦᱚᱲ ᱠᱚᱠᱚ ᱦᱮᱡ ᱤᱫᱤᱜ ᱠᱟᱱᱟ᱾ ᱟᱨ ᱡᱟᱦᱟᱸ ᱨᱮ ᱯᱟᱨᱟ ᱡᱤᱞ ᱡᱚᱢ ᱦᱩᱭᱩᱜ ᱠᱟᱱᱟ, ᱚᱸᱰᱮ ᱩᱛᱟᱹᱨ ᱵᱚᱱ ᱥᱮᱴᱮᱨ ᱟᱠᱟᱱᱟ ᱱᱟᱦᱟᱜ ᱛᱟᱵᱚᱱ, ᱦᱮᱸ ᱪᱮ᱾ ᱚᱱᱛᱮ ᱨᱮ ᱱᱟᱦᱟᱜ ᱜᱟᱹᱰᱤ ᱞᱤᱧ ᱛᱤᱸᱜᱩ ᱠᱮᱜᱼᱟ, ᱦᱳᱣᱟᱭᱤᱴ ᱜᱟᱹᱰᱤ ᱛᱟᱹᱞᱤᱧ ᱟᱹᱞᱤᱧᱟᱜ᱾ ᱟᱨ ᱵᱟᱹᱞᱤᱧ ᱵᱟᱰᱟᱭᱟ, ᱟᱹᱛᱩ ᱧᱩᱛᱩᱢ ᱦᱚᱸ ᱛᱟᱦᱮᱱ ᱵᱟᱹᱧ ᱵᱟᱰᱟᱭᱟ᱾ ᱟᱫᱚ ᱚᱱᱟ ᱨᱮ ᱠᱚᱱᱯᱷᱟᱨᱢ ᱵᱟᱹᱧ ᱞᱟᱹᱭ ᱫᱟᱲᱮᱭᱟᱜ ᱠᱟᱱ ᱛᱟᱦᱮᱸᱫ ᱡᱚᱜᱚᱱᱱᱟᱛᱷᱯᱩᱨ ᱠᱟᱱᱟ ᱢᱮᱱᱛᱮ᱾ ᱟᱫᱚ ᱛᱮᱦᱮᱧ ᱱᱤᱛᱚᱜ ᱱᱚᱰᱮ ᱠᱩᱞᱤ ᱠᱮᱫ ᱠᱚᱣᱟᱞᱤᱧ, ᱡᱚᱜᱚᱱᱱᱟᱛᱷᱯᱩᱨ ᱩᱛᱟᱹᱨ ᱠᱟᱱᱟ ᱱᱟᱦᱟᱜ, ᱦᱮᱸ ᱪᱮ᱾ ᱱᱚᱰᱮ ᱫᱚ ᱠᱚᱢᱤᱴᱤ ᱠᱚᱲᱟ ᱡᱚᱢ ᱧᱩ ᱨᱮᱭᱟᱜ ᱥᱩᱵᱤᱫᱷᱟ ᱠᱚ ᱮᱢᱟ ᱠᱚ ᱠᱟᱱᱟ, ᱯᱟᱨᱟ ᱡᱤᱞ ᱡᱚᱢ᱾ ᱭᱟ ᱢᱟ, ᱚᱠᱚᱭ ᱯᱷᱨᱤ ᱢᱮᱱᱟᱜ ᱠᱚᱣᱟ? ᱟᱞᱮ ᱜᱨᱩᱯ ᱨᱮ ᱵᱟᱹᱱᱩᱜ ᱠᱚᱣᱟ ᱠᱚᱲᱟ᱾ ᱦᱤᱡᱩᱜ ᱠᱟᱱᱟ ᱠᱚ ᱭᱟ᱾ ᱛᱟᱵᱚᱱ ᱠᱚ ᱦᱚᱲ ᱠᱚ ᱦᱮᱡ ᱤᱫᱤᱜ ᱠᱟᱱᱟ, ᱟᱨ ᱵᱟᱹᱭ ᱵᱟᱹᱭ ᱛᱮᱠᱚ ᱦᱮᱡ ᱤᱫᱤᱜ ᱠᱟᱱᱟ᱾ ᱪᱤᱠᱟᱹᱛᱮ ᱪᱮ ᱚᱱᱟ ᱴᱟᱭᱤᱢ ᱥᱩᱨ ᱥᱮᱴᱮᱨᱮᱱᱟ, ᱟᱨ ᱟᱹᱞᱤᱧ ᱚᱱᱟ ᱞᱮᱴ ᱫᱷᱟᱨᱟ ᱜᱮᱞᱤᱧ ᱥᱮᱴᱮᱨᱮᱱᱟ᱾ ᱡᱤᱞᱤᱧ ᱨᱟᱥᱛᱟ ᱵᱷᱟᱹᱭ ᱥᱮᱴᱮᱨ ᱵᱟᱲᱟ ᱛᱮᱜᱮ ᱱᱟᱥᱮᱱᱟᱜ ᱚᱱᱟ ᱥᱚᱢᱚᱭ ᱫᱷᱟᱨᱟ ᱨᱮ ᱵᱟᱹᱞᱤᱧ ᱥᱮᱴᱮᱨ ᱞᱮᱱᱟ᱾ ᱟᱫᱚ ᱱᱤᱛᱚᱜ ᱜᱮᱠᱚ ᱡᱚᱢ ᱧᱩᱭᱮᱫᱼᱟ ᱱᱟᱦᱟᱜ, ᱡᱚᱢ ᱧᱩ ᱠᱚᱫᱚ ᱱᱚᱣᱟ ᱠᱚᱨᱮ ᱢᱟᱱᱮ ᱠᱚ ᱡᱚᱢᱮᱫᱼᱟ ᱱᱟᱦᱟᱜ᱾ ᱤᱫᱤ ᱠᱮᱜᱼᱟ ᱛᱟᱵᱚᱱ, ᱧᱮᱞᱮᱫ ᱠᱚᱣᱟ ᱯᱮ ᱪᱮ? ᱟᱫᱚ ᱚᱱᱟ ᱵᱩᱰᱷᱤ ᱟᱭᱳ ᱦᱚᱸ ᱯᱩᱨᱟᱹ ᱡᱚᱢᱮ ᱪᱷᱩᱴᱟᱹᱣ ᱠᱟᱱᱟ᱾ ᱟᱨ ᱜᱚᱢᱠᱮ, ᱡᱚᱢ ᱠᱚ ᱪᱟᱹᱞᱩ ᱟᱠᱟᱱᱟ ᱦᱟᱸᱜ, ᱟᱭᱳ ᱠᱚ, ᱫᱟᱹᱭ ᱠᱚ, ᱫᱟᱫᱟ ᱠᱚ ᱫᱚ, ᱫᱟᱫᱟ ᱫᱚ ᱵᱟᱹᱱᱩᱜ ᱠᱚᱣᱟ, ᱟᱭᱳ ᱠᱚᱜᱮ ᱢᱤᱫ ᱥᱟᱭᱤᱰ ᱛᱮ᱾ ᱛᱚ ᱯᱟᱨᱟ ᱡᱤᱞ ᱡᱚᱢ ᱯᱷᱟᱥᱴ ᱴᱟᱭᱤᱢ ᱦᱩᱭᱩᱜ ᱠᱟᱱᱟ, ᱚᱱᱟ ᱫᱟᱭ ᱛᱮ ᱱᱟᱦᱟᱜ ᱦᱚᱲ ᱦᱚᱸ ᱟᱹᱰᱤ ᱡᱳᱨ ᱜᱮᱠᱚ ᱱᱟᱦᱟᱜ ᱠᱚ ᱵᱷᱤᱲᱚᱜᱼᱟ᱾ ᱟᱭᱳ ᱦᱚᱲᱮ ᱮᱢᱟ ᱠᱚ ᱠᱟᱱᱟ, ᱞᱩ ᱟᱠᱚ ᱠᱟᱱᱟ ᱫᱟᱹᱞ ᱠᱚ, ᱟᱨ ᱡᱤᱞ ᱠᱚᱫᱚ ᱱᱟᱦᱟᱜ ᱠᱚ ᱟᱹᱜᱩᱭᱟ ᱠᱚᱢᱤᱴᱤ ᱠᱚᱲᱟ᱾ ᱪᱟᱹᱞᱩ ᱟᱠᱟᱱᱟ ᱛᱟᱵᱚᱱ, ᱦᱮᱸ ᱪᱮ᱾ ᱢᱟᱱᱮ ᱱᱚᱣᱟ ᱫᱚ ᱢᱤᱫᱴᱟᱝ ᱚᱲᱟᱜ ᱨᱮᱱ ᱯᱮᱲᱟ ᱜᱮ ᱪᱮ ᱤᱱᱟᱹᱜ ᱡᱤᱞᱤᱧ ᱠᱚ ᱞᱟᱭᱤᱱ ᱟᱠᱟᱱᱟ᱾ ᱞᱟᱭᱤᱱ ᱢᱟᱱᱮ ᱟᱹᱰᱤ ᱯᱚᱦᱚ ᱞᱟᱭᱤᱱ ᱢᱮᱱᱟᱜᱼᱟ, ᱟᱹᱰᱤ ᱯᱚᱦᱚ ᱡᱤᱞᱤᱧ ᱡᱤᱞᱤᱧ ᱞᱟᱭᱤᱱ ᱢᱮᱱᱟᱜᱼᱟ᱾ ᱛᱚ ᱪᱮᱫ ᱢᱮᱱᱟᱜᱼᱟ, ᱟᱹᱰᱤ ᱠᱚᱰᱟ ᱦᱩᱭᱩᱜ ᱠᱟᱱᱟ, ᱢᱟᱱᱮ ᱢᱚᱡᱟ ᱵᱩᱡᱷᱟᱹᱜ ᱠᱟᱱᱟ, ᱤᱱᱡᱚᱭ ᱵᱩᱡᱷᱟᱹᱜ ᱠᱟᱱᱟ᱾ ᱤᱱᱟᱹᱜ ᱡᱤᱞᱤᱧ ᱠᱷᱚᱱ ᱵᱚᱱ ᱥᱮᱴᱮᱨ ᱟᱠᱟᱱᱟ ᱵᱷᱤᱰᱤᱭᱳ ᱵᱮᱱᱟᱣ ᱞᱟᱹᱜᱤᱫ, ᱟᱨ ᱦᱚᱲ ᱠᱚᱠᱚ ᱵᱷᱤᱲ ᱤᱫᱤᱜ ᱠᱟᱱᱟ᱾ ᱛᱚ ᱚᱱᱟᱜᱮ ᱨᱟᱹᱥᱠᱟᱹ ᱵᱩᱡᱷᱟᱹᱜ ᱠᱟᱱᱟ᱾ ᱱᱚᱣᱟ ᱯᱟᱥᱴᱟ ᱠᱚ ᱡᱚᱢᱮᱜᱼᱟ, ᱟᱫᱚ ᱚᱱᱟ ᱯᱟᱥᱴᱟ ᱢᱟ ᱚᱠᱟ ᱫᱷᱟᱹᱨᱤᱡ ᱜᱮᱴ, ᱚᱱᱟ ᱵᱟᱹᱞᱤᱧ ᱢᱮᱱ ᱫᱟᱲᱮᱭᱟᱜ ᱠᱟᱱᱟ᱾ ᱧᱮᱞᱮᱫ ᱠᱚᱣᱟ ᱵᱚᱱ ᱪᱮ ᱪᱮᱫ ᱞᱮᱠᱟ ᱠᱚ ᱡᱚᱢᱮᱜᱼᱟ᱾ ᱢᱟᱱᱮ ᱱᱟᱦᱟᱜ ᱠᱚ ᱫᱩᱲᱩᱵ ᱟᱠᱟᱱᱟ, ᱟᱨ ᱟᱨᱦᱚᱸ ᱯᱮᱲᱟ ᱠᱚᱠᱚ ᱦᱤᱡᱩᱜᱼᱟ, ᱚᱠᱚᱭ ᱚᱲᱟᱜ ᱦᱚᱲ ᱠᱚ ᱟᱹᱣᱨᱤ ᱠᱚ ᱦᱮᱡ ᱤᱫᱤᱜᱼᱟ, ᱟᱫᱚ ᱱᱟᱦᱟᱜ ᱠᱚ ᱦᱮᱡ ᱤᱫᱤᱜ ᱠᱟᱱ ᱪᱚᱝ᱾ ᱦᱮᱡ ᱫᱚᱠᱚ ᱦᱤᱡᱩᱜ ᱠᱟᱱᱟ, ᱦᱤᱡᱩᱜ ᱠᱟᱱᱟ ᱠᱚ ᱦᱮᱡ ᱫᱚ, ᱫᱟᱠᱟ ᱠᱚᱠᱚ ᱟᱹᱜᱩᱭᱮᱜᱼᱟ, ᱡᱤᱞ ᱠᱚ ᱱᱟᱦᱟᱜ ᱚᱸᱰᱮ ᱡᱟᱦᱟᱸ ᱪᱮ ᱠᱚᱢᱤᱴᱤ ᱠᱚᱲᱟ ᱠᱚ ᱡᱩᱜᱟᱹᱲ ᱟᱠᱟᱜᱼᱟ᱾ ᱟᱵᱚ ᱥᱮᱫ ᱛᱮᱫᱚ ᱟᱞᱟᱝ ᱜᱮᱞᱟᱝ ᱥᱮᱴᱮᱨᱮᱱᱟ ᱪᱮ? ᱡᱚᱢᱮᱜᱼᱟ ᱠᱚ, ᱧᱮᱞᱮᱫ ᱠᱚᱣᱟ ᱯᱮ ᱪᱮ ᱠᱩᱲᱤ ᱜᱤᱫᱽᱨᱟᱹ ᱠᱚ ᱡᱚᱢ ᱯᱩᱨᱟᱹ ᱪᱷᱩᱴᱟᱹᱣ ᱠᱟᱱᱟ ᱠᱚ ᱱᱟᱦᱟᱜ᱾ ᱟᱨ ᱪᱷᱩᱴᱟᱹᱣ ᱠᱟᱱᱟ ᱠᱚ ᱛᱟᱵᱚᱱ, ᱠᱚᱦᱚᱸ ᱠᱚ ᱪᱷᱩᱴᱟᱹᱣ ᱠᱟᱱᱟ᱾ ᱟᱨ ᱟᱵᱚ ᱥᱮᱫ ᱠᱚᱲᱟ ᱦᱚᱸᱭ ᱦᱮᱡ ᱟᱠᱟᱱᱟ, ᱡᱟᱦᱟᱸ ᱪᱮ ᱟᱹᱰᱤ ᱠᱚᱰᱟ ᱠᱚᱲᱟ ᱠᱟᱱᱟ ᱠᱚ᱾ ᱟᱨ ᱱᱤᱛᱚᱜ ᱨᱮᱜᱮᱧ ᱠᱮᱢᱮᱨᱟ ᱴᱷᱤᱠ ᱟᱠᱚ ᱠᱟᱱᱟ, ᱡᱟᱦᱟᱸ ᱪᱮ ᱞᱟᱭᱤᱴ ᱠᱚ ᱤᱱᱟᱹᱜ ᱵᱟᱭ ᱤᱭᱟᱹ ᱛᱟᱦᱮᱱ ᱠᱚᱜᱼᱟ᱾ ᱟᱨ ᱱᱤᱛᱚᱜ ᱠᱷᱚᱱ ᱜᱮᱠᱚ ᱡᱚᱢ ᱠᱚ ᱪᱟᱹᱞᱩ ᱟᱠᱟᱫᱼᱟ, ᱢᱟᱱᱮ ᱯᱩᱨᱟᱹ ᱡᱳᱨ᱾ ᱧᱮᱞᱮᱫ ᱠᱚᱣᱟ ᱯᱮ ᱪᱮ ᱠᱩᱲᱤ ᱜᱤᱫᱽᱨᱟᱹ ᱠᱚ ᱫᱟᱠᱟ ᱠᱚ ᱮᱢᱟ ᱠᱚ ᱠᱟᱱᱟ ᱯᱚᱦᱚ, ᱟᱨ ᱡᱚᱢ ᱢᱟ ᱧᱩᱭ ᱢᱟ ᱨᱟᱹᱥᱠᱟᱹ ᱨᱮ ᱛᱟᱦᱮᱱ ᱢᱟ ᱥᱚᱫᱟ ᱵᱮᱲᱮ᱾ ᱱᱚᱣᱟ ᱠᱚᱨᱮ ᱫᱟᱠᱟ ᱧᱮᱞᱮᱫᱼᱟ ᱯᱮ ᱪᱮ? ᱱᱤᱛᱚᱜ ᱜᱮᱠᱚ ᱦᱮᱡ ᱤᱫᱤᱜ ᱠᱟᱱᱟ ᱟᱫᱷᱟᱱ ᱟᱫᱷᱟᱱ ᱠᱚᱫᱚ, ᱢᱟᱱᱮ ᱡᱟᱦᱟᱸᱭ ᱠᱚ ᱱᱟᱦᱟᱜ ᱡᱤᱞᱤᱧ ᱫᱷᱟᱨᱟ ᱯᱮᱲᱟ ᱠᱚ, ᱡᱟᱦᱟᱸ ᱪᱮ ᱚᱠᱚᱭ ᱠᱚᱪᱚ ᱱᱟᱦᱟᱜ ᱵᱟᱠᱚ ᱦᱮᱡ ᱟᱠᱟᱱ ᱜᱚᱫ ᱟᱠᱟᱱ ᱚᱲᱟᱜ ᱨᱤᱱ ᱦᱚᱲ ᱠᱚ ᱫᱟᱠᱟ ᱠᱚ ᱫᱤᱯᱤᱞ ᱟᱛᱮᱫ ᱠᱚ ᱟᱹᱜᱩᱭᱮᱜᱼᱟ, ᱧᱮᱞᱮᱫ ᱠᱚᱣᱟ ᱵᱚᱱ ᱪᱮ᱾ ᱱᱟᱦᱟᱜ ᱠᱟᱹᱢᱤ ᱠᱚᱲᱟ ᱡᱟᱦᱟᱸ ᱪᱮ ᱡᱤᱞ ᱠᱚᱠᱚ ᱯᱟᱞᱮᱱ ᱠᱚ ᱦᱟᱹᱴᱤᱧ ᱟᱠᱚ ᱠᱟᱱᱟ, ᱢᱳᱦᱚᱱ ᱢᱩᱨᱢᱩ, ᱥᱟᱱᱚ ᱦᱟᱸᱥᱫᱟ, ᱤᱧᱟᱹᱜ ᱧᱩᱛᱩᱢ ᱜᱮ ᱪᱮ ᱤᱧᱟᱹᱜ ᱤᱭᱩᱴᱩᱵᱽ ᱪᱮᱱᱮᱞ ᱞᱮᱠᱟ᱾ ᱵᱤᱡᱚᱭ ᱵᱟᱥᱠᱮ, ᱞᱤᱴᱟᱹ ᱢᱩᱨᱢᱩ, ᱢᱟᱹᱡᱷᱤᱭᱟ ᱦᱮᱢᱵᱨᱚᱢ, ᱚᱱᱠᱟ ᱛᱟᱦᱮᱸ ᱠᱟᱱᱟ ᱱᱟᱦᱟᱜ ᱛᱟᱵᱚᱱ, ᱦᱮᱸ ᱪᱮ᱾ ᱟᱨ ᱠᱩᱲᱤ ᱠᱚᱠᱚ ᱦᱮᱡ ᱤᱫᱤᱜ ᱠᱟᱱᱟ, ᱡᱚᱢ ᱧᱩ ᱨᱮᱭᱟᱜ ᱥᱩᱵᱤᱫᱷᱟ ᱢᱮᱱᱟᱜᱼᱟ, ᱥᱩᱡᱳᱜᱽ ᱢᱮᱱᱟᱜᱼᱟ, ᱡᱚᱛᱚᱣᱟᱜ ᱢᱮᱱᱟᱜᱼᱟ᱾ ᱛᱚ ᱟᱨ ᱡᱚᱜᱚᱱᱱᱟᱛᱷᱯᱩᱨ ᱜᱮᱵᱚᱱ ᱥᱮᱴᱮᱨ ᱩᱛᱟᱹᱨ ᱟᱠᱟᱱᱟ ᱛᱟᱵᱚᱱ, ᱦᱮᱸ ᱪᱮ᱾ ᱱᱚᱰᱮ ᱢᱮᱱᱟᱜ ᱠᱚᱣᱟ ᱥᱩᱵᱷᱟᱥ ᱦᱟᱸᱥᱫᱟ, ᱨᱟᱢᱚ ᱴᱩᱰᱩ, ᱚᱱᱠᱟ ᱟᱹᱰᱤᱜᱟᱱ ᱢᱮᱱᱟᱜ ᱠᱚᱣᱟ ᱱᱟᱦᱟᱜ ᱛᱟᱵᱚᱱ, ᱦᱮᱸ ᱪᱮ᱾ ᱫᱟᱠᱟ ᱩᱛᱩ ᱮᱢ ᱨᱮ ᱢᱮᱱᱟᱜ ᱠᱚᱣᱟ ᱛᱟᱵᱚᱱ᱾ ᱟᱨ ᱟᱵᱚ ᱢᱟ ᱵᱷᱤᱰᱤᱭᱳ ᱵᱮᱱᱟᱣ ᱦᱚᱲ ᱵᱷᱟᱹᱭ, ᱠᱟᱹᱞᱩ ᱴᱟᱭᱤᱯ ᱵᱚᱱ ᱦᱮᱡ ᱟᱠᱟᱱᱟ᱾ ᱟᱨ ᱱᱚᱣᱟ ᱠᱚᱨᱮ ᱟᱹᱣᱨᱤ ᱠᱚ ᱥᱮᱴᱮᱨᱚᱜᱼᱟ, ᱱᱚᱣᱟ ᱡᱟᱭᱜᱟ ᱡᱟᱦᱟᱸ ᱪᱮ ᱟᱹᱣᱨᱤ ᱱᱟᱦᱟᱜ ᱠᱚ ᱥᱮᱴᱮᱨᱚᱜᱼᱟ᱾ ᱟᱨ ᱵᱟᱹᱭ ᱵᱟᱹᱭ ᱛᱮ ᱱᱟᱦᱟᱜ ᱠᱚ ᱦᱮᱡ ᱤᱫᱤ ᱪᱚᱝ᱾ ᱟᱨ ᱛᱤᱱᱟᱹᱜ ᱜᱷᱟᱹᱲᱤᱠᱚᱜ ᱠᱟᱱᱟ ᱚᱱᱟ ᱵᱟᱵᱚᱱ ᱵᱟᱰᱟᱭ, ᱦᱤᱡᱩᱜ ᱟᱠᱚ ᱞᱮᱠᱤᱱ᱾ ᱡᱚᱛᱚ ᱠᱚ ᱟᱹᱜᱩ ᱟᱠᱟᱫᱼᱟ, ᱞᱮᱠᱤᱱ ᱩᱛᱩ ᱜᱮ ᱠᱚᱢᱤᱴᱤ ᱠᱚᱲᱟ ᱛᱤᱱ ᱨᱮᱠᱚ ᱟᱹᱜᱩ ᱟᱠᱚ ᱠᱟᱱᱟ᱾ ᱟᱨ ᱟᱹᱣᱨᱤ ᱠᱚ, ᱱᱚᱰᱮ ᱫᱚ ᱟᱹᱣᱨᱤ ᱜᱮ ᱱᱟᱦᱟᱜ ᱠᱚ ᱮᱢᱟ ᱫᱟᱠᱟ ᱠᱚᱫᱚ᱾ ᱟᱨ ᱱᱟᱦᱟᱜ ᱠᱚ ᱮᱢ ᱤᱫᱤᱭᱟ, ᱵᱟᱹᱭ ᱵᱟᱹᱭ ᱛᱮᱠᱚ ᱮᱢᱟ ᱠᱚᱣᱟ᱾ ᱡᱚᱛᱚ ᱜᱮ ᱫᱩᱲᱩᱵ ᱴᱷᱤᱠ, ᱡᱟᱸᱜᱟ ᱠᱚ ᱛᱤ ᱠᱚᱠᱚ ᱟᱹᱨᱩᱵ ᱴᱷᱤᱠ ᱢᱮᱱᱟᱜ ᱛᱟᱵᱚᱱ, ᱢᱟᱱᱮ ᱡᱚᱢ ᱨᱮᱭᱟᱜ ᱥᱩᱵᱤᱫᱷᱟ᱾ ᱛᱚ ᱥᱟᱱᱛᱟᱲ ᱥᱚᱢᱟᱡᱽ ᱠᱚ ᱡᱩᱢᱤᱫᱚᱜᱼᱟ, ᱢᱤᱫᱴᱟᱝ ᱡᱟᱭᱜᱟ ᱨᱮᱠᱚ ᱡᱚᱢ ᱧᱩᱭᱟ, ᱢᱤᱫᱴᱟᱝ ᱟᱞᱟᱜᱽ ᱨᱟᱹᱥᱠᱟᱹ ᱛᱟᱦᱮᱱᱟ, ᱟᱹᱰᱤᱜᱟᱱ ᱨᱟᱹᱥᱠᱟᱹ ᱛᱟᱦᱮᱱᱟ᱾ ᱱᱤᱛᱚᱜ ᱧᱮᱞᱮᱫ ᱠᱚᱣᱟ ᱯᱮ ᱪᱮ, ᱱᱩᱠᱩ ᱦᱚᱸᱠᱚ ᱟᱹᱜᱩᱭᱮᱫᱼᱟ᱾ ᱨᱚᱲ ᱞᱟᱸᱫᱟ, ᱯᱮᱲᱟ ᱠᱚ ᱥᱟᱶ ᱠᱚ ᱧᱟᱯᱟᱢᱟ, ᱨᱚᱯᱚᱲᱟᱠᱚ, ᱟᱹᱰᱤᱜᱟᱱ ᱠᱟᱛᱷᱟ ᱢᱮᱱᱟᱜᱼᱟ᱾ ᱛᱚ ᱱᱟᱯᱟᱭ ᱵᱩᱡᱷᱟᱹᱜᱼᱟ᱾ ᱟᱵᱚ ᱤᱱᱟᱹᱜ ᱡᱤᱞᱤᱧ ᱠᱷᱚᱱ ᱵᱚᱱ ᱦᱮᱡ ᱟᱠᱟᱱᱟ ᱱᱚᱣᱟ ᱵᱷᱤᱰᱤᱭᱳ ᱨᱮᱠᱚᱨᱰᱤᱝ ᱞᱟᱹᱜᱤᱫ ᱜᱮ᱾ ᱟᱹᱰᱤ ᱯᱨᱚᱠᱟᱨ ᱠᱚ ᱫᱩᱲᱩᱵ ᱮᱱᱟ, ᱟᱹᱰᱤ ᱡᱤᱞᱤᱧ ᱠᱚ ᱫᱩᱲᱩᱵ᱾ ᱯᱮᱲᱟ ᱢᱟᱱᱮ ᱟᱹᱰᱤ ᱥᱟᱸᱜᱮ ᱢᱮᱱᱟᱜ ᱠᱚᱣᱟ ᱪᱮ ᱪᱮᱫ ᱞᱮᱠᱟ, ᱤᱧ ᱵᱟᱹᱧ ᱢᱮᱱ ᱫᱟᱲᱮᱭᱟᱜ ᱠᱟᱱᱟ᱾ ᱢᱤᱫᱴᱟᱝ ᱚᱲᱟᱜ ᱨᱮ ᱟᱹᱰᱤ ᱥᱟᱸᱜᱮ ᱠᱚ ᱦᱮᱡ ᱟᱠᱟᱱ ᱞᱮᱠᱟ, ᱚᱱᱟ ᱡᱟᱦᱟᱸ ᱛᱟᱨ ᱯᱮ ᱧᱮᱞᱮᱫᱼᱟ ᱪᱮ, ᱟᱨ ᱛᱟᱨ ᱫᱚ ᱵᱟᱝᱟ, ᱚᱱᱟ ᱵᱟᱵᱮᱨ ᱞᱮᱠᱟᱱᱟᱜ ᱠᱚ ᱴᱟᱱᱟᱣ ᱟᱠᱟᱱ ᱦᱟᱸᱜ, ᱯᱚᱛᱠᱟ ᱞᱮᱠᱟᱱᱟᱜ ᱠᱚ ᱫᱚᱦᱚ ᱟᱠᱟᱫ ᱚᱱᱟ ᱡᱟᱭᱜᱟ᱾ ᱟᱨ ᱦᱚᱲ ᱢᱟᱱᱮ ᱞᱟᱭᱤᱱ ᱧᱮᱞ ᱯᱮ, ᱤᱱᱟᱹᱜ ᱡᱤᱞᱤᱧᱟ᱾ ᱨᱟᱥᱮ ᱠᱚ ᱮᱢᱟ ᱠᱚᱢᱟ᱾ ᱨᱟᱥᱮ ᱠᱚ, ᱫᱟᱠᱟ ᱠᱚ, ᱡᱚᱛᱚᱣᱟᱜ ᱮᱢᱟ ᱠᱚᱢᱟ᱾ ᱰᱚᱵᱚᱞ ᱰᱚᱵᱚᱞ ᱮᱢ ᱜᱚᱫ ᱟᱠᱚᱢᱟ ᱢᱤᱫ ᱫᱷᱟᱣ ᱢᱤᱫ ᱫᱷᱟᱣ ᱫᱚ᱾ ᱪᱮᱫ ᱵᱚᱱ ᱢᱮᱱᱟ, ᱠᱩᱲᱤ ᱜᱤᱫᱽᱨᱟᱹ ᱥᱟᱭᱤᱰ ᱜᱮ ᱡᱟᱹᱥᱛᱤᱧ ᱠᱮᱢᱮᱨᱟᱭᱮᱫᱼᱟ᱾ ᱠᱩᱲᱤ ᱢᱟᱱᱮ ᱯᱚᱦᱚ ᱠᱚ ᱦᱮᱡ ᱟᱠᱟᱱᱟ, ᱢᱟᱱᱮ ᱟᱹᱰᱤ ᱯᱚᱦᱚ ᱠᱚ ᱦᱮᱡ ᱟᱠᱟᱱᱟ᱾ ᱢᱟᱱᱮ ᱯᱷᱟᱥᱴ ᱴᱟᱭᱤᱢ ᱱᱤᱭᱟᱹ ᱫᱷᱟᱣ ᱱᱚᱰᱮ ᱠᱚ ᱡᱚᱢᱮᱜᱼᱟ ᱱᱟᱦᱟᱜ, ᱚᱱᱮ ᱚᱱᱠᱟ ᱦᱤᱥᱟᱹᱵ ᱯᱷᱟᱥᱴ ᱴᱟᱭᱤᱢ᱾ ᱟᱨ ᱚᱱᱠᱟ ᱫᱷᱟᱨᱟ ᱜᱮᱠᱚ ᱡᱚᱢᱮᱜᱼᱟ᱾ ᱟᱨ ᱟᱞᱮ ᱥᱮᱫ ᱨᱮᱱ ᱤᱭᱩᱴᱩᱵᱟᱨ ᱫᱚ ᱥᱟᱭᱫ ᱵᱟᱠᱚ ᱥᱮᱴᱮᱨ ᱠᱚᱜᱼᱟ, ᱞᱮᱠᱤᱱ ᱦᱟᱸᱜ ᱠᱚ ᱥᱮᱴᱮᱨ ᱤᱫᱤ ᱪᱚᱝ᱾ ᱱᱚᱣᱟ ᱠᱚᱨᱮ ᱡᱚᱢ ᱧᱩ ᱪᱟᱹᱞᱩ ᱟᱠᱟᱱᱟ᱾ ᱟᱹᱰᱤ ᱡᱤᱞᱤᱧ ᱢᱟᱱᱮ ᱞᱚᱢᱵᱟ ᱞᱚᱢᱵᱟ ᱢᱮᱱᱟᱜᱼᱟ᱾ ᱟᱨ ᱡᱚᱛᱚ ᱡᱟᱭᱜᱟ ᱨᱮᱜᱮ ᱱᱟᱦᱟᱜ ᱡᱟᱦᱟᱸ ᱡᱟᱭᱜᱟ ᱛᱮᱠᱚᱧ ᱫᱮᱠᱷᱟᱣ ᱟᱯᱮ ᱠᱟᱱᱟ, ᱡᱚᱛᱚ ᱥᱟᱭᱫ ᱪᱚᱝ ᱠᱚᱵᱷᱚᱨ ᱵᱟᱹᱧ ᱠᱚᱵᱷᱚᱨ ᱫᱟᱲᱮᱭᱟᱜᱼᱟ᱾ ᱧᱤᱫᱟᱹ ᱵᱷᱤᱛᱤᱨ ᱛᱮ ᱛᱟᱹᱦᱩ ᱪᱚᱠᱚ ᱵᱷᱤᱲᱚᱜ ᱪᱚᱝ᱾ ᱟᱨ ᱱᱤᱛᱚᱜ ᱡᱟᱦᱟᱸ ᱞᱮᱠᱟ ᱠᱚ ᱵᱷᱤᱲ ᱟᱠᱟᱱ ᱜᱮᱭᱟ, ᱱᱤᱛᱚᱜ ᱦᱚᱸᱠᱚ ᱵᱷᱤᱲ ᱟᱠᱟᱱ ᱜᱮᱭᱟ᱾ ᱵᱟᱹᱧ ᱮᱲᱮᱭᱮᱫ ᱯᱮᱭᱟ, ᱮᱲᱮ ᱨᱮᱭᱟᱜ ᱪᱮᱫ ᱨᱮᱭᱟᱜ ᱢᱮᱱᱟᱜᱼᱟ? ᱦᱮᱸ᱾ ᱧᱮᱞᱮᱫ ᱠᱚᱣᱟ ᱯᱮ ᱪᱮ? ᱱᱚᱣᱟ ᱠᱚᱨᱮ ᱱᱤᱛᱚᱜ ᱫᱷᱟᱨᱟ ᱜᱮ ᱱᱟᱦᱟᱜ ᱠᱚ ᱦᱮᱡ ᱟᱠᱟᱱᱟ᱾ ᱫᱟᱠᱟ ᱠᱚᱫᱚ ᱠᱚ ᱮᱢ ᱫᱚᱠᱚ ᱮᱢ ᱟᱠᱟᱫ ᱠᱚᱣᱟ, ᱟᱫᱚ ᱩᱛᱩ ᱦᱚᱸᱠᱚ ᱮᱢᱟ ᱠᱚ ᱠᱟᱱᱟ ᱛᱟᱵᱚᱱ᱾ ᱪᱮᱫ ᱦᱚᱸ ᱵᱟᱝ ᱠᱟᱱᱟ, ᱪᱤᱱᱛᱟᱹ ᱨᱮᱭᱟᱜ ᱪᱮᱫ ᱦᱚᱸ ᱵᱟᱝ ᱠᱟᱱᱟ᱾ ᱡᱚᱢ ᱢᱟ, ᱧᱩᱭ ᱢᱟ, ᱨᱟᱹᱥᱠᱟᱹ ᱨᱮ ᱛᱟᱦᱮᱱ ᱢᱟ᱾ ᱱᱚᱝᱠᱟ ᱩᱛᱩ ᱠᱚ ᱯᱟᱨᱥᱮᱞ ᱪᱟᱹᱞᱩ ᱟᱠᱟᱱᱟ ᱟᱨ ᱫᱟᱠᱟ ᱠᱚᱦᱚᱸ ᱱᱚᱝᱠᱟ ᱜᱮ ᱯᱟᱨᱥᱮᱞ ᱪᱟᱹᱞᱩ ᱟᱠᱟᱱᱟ᱾ ᱡᱟᱦᱟᱸ ᱪᱮ ᱵᱟᱵᱚᱨ ᱡᱚᱲᱟ ᱤᱭᱩᱴᱩᱵᱟᱨ ᱮ ᱥᱮᱴᱮᱨ ᱟᱠᱟᱱᱟ, ᱤᱧ ᱧᱮᱞ ᱟᱠᱟᱫᱮᱭᱟ᱾ ᱟᱨ ᱡᱟᱦᱟᱸᱭ ᱟᱞᱮ ᱤᱭᱩᱴᱩᱵᱟᱨ ᱦᱚᱲ ᱚᱱᱠᱟ ᱟᱹᱣᱨᱤ ᱠᱚ ᱥᱮᱴᱮᱨᱚᱜᱼᱟ ᱯᱟᱞᱮᱱ᱾ ᱛᱚ ᱪᱮᱫ ᱠᱚ ᱢᱮᱱᱟᱜᱼᱟ, ᱵᱟᱠᱷᱟᱱ ᱦᱟᱸᱜ ᱟᱵᱚ ᱫᱚ ᱟᱹᱰᱤᱜᱟᱱ ᱡᱟᱭᱜᱟ ᱨᱮᱵᱚᱱ ᱮᱴᱮᱱ ᱫᱟᱲᱮᱭᱟᱜᱼᱟ᱾ ᱚᱱᱟ ᱫᱚ ᱢᱤᱫᱴᱟᱝ ᱢᱟᱲᱟᱝ ᱨᱮ ᱠᱟᱛᱷᱟᱧ ᱞᱟᱹᱭ ᱟᱯᱮ ᱠᱟᱱᱟ᱾ ᱟᱨ ᱛᱮᱦᱮᱧ ᱱᱤᱛᱚᱜ ᱦᱚᱸ ᱯᱟᱪᱷᱮ ᱪᱚ ᱱᱚᱣᱟ ᱵᱷᱤᱰᱤᱭᱳᱧ ᱟᱯᱞᱳᱰ ᱫᱟᱲᱮᱭᱟᱜᱼᱟ᱾ ᱟᱨ ᱱᱩᱭ ᱠᱩᱲᱤ ᱜᱤᱫᱽᱨᱟᱹ ᱮᱢᱮ ᱪᱷᱩᱴᱟᱹᱣ ᱠᱟᱱᱟ ᱛᱟᱵᱚᱱ᱾ ᱱᱟᱯᱟᱭ ᱜᱮ, ᱱᱚᱝᱠᱟ ᱪᱮᱫᱚᱜ ᱫᱚᱨᱠᱟᱨ, ᱱᱚᱝᱠᱟ ᱮᱢ ᱫᱚᱨᱠᱟᱨ᱾ ᱟᱨ ᱵᱚᱸᱜᱟ ᱵᱩᱨᱩ ᱞᱮᱠᱟ ᱥᱮᱵᱟ ᱫᱚᱨᱠᱟᱨ, ᱡᱟᱦᱟᱸ ᱯᱮᱲᱟ ᱠᱚᱠᱚ ᱦᱮᱡ ᱟᱠᱟᱱᱟ᱾ ᱟᱨ ᱱᱤᱱᱟᱹ ᱫᱷᱟᱨᱟ ᱛᱮᱜᱮ ᱱᱟᱦᱟᱜ ᱯᱟᱞᱮᱱ ᱡᱟᱭᱜᱟ ᱫᱚ ᱛᱟᱵᱚᱱ᱾ ᱟᱨ ᱱᱚᱣᱟ ᱫᱚ ᱵᱟᱰᱟᱭ ᱠᱟᱜ ᱯᱮ, ᱡᱚᱜᱚᱱᱱᱟᱛᱷᱯᱩᱨ ᱠᱟᱱᱟ ᱱᱟᱦᱟᱜ ᱛᱟᱵᱚᱱ, ᱡᱟᱦᱟᱸ ᱪᱮ ᱯᱟᱨᱟ ᱡᱤᱞ ᱠᱚ ᱡᱚᱢ ᱦᱚᱪᱚᱭᱮᱫ ᱵᱚᱱᱟ, ᱢᱟᱱᱮ ᱫᱤᱥᱩᱣᱟᱹ ᱦᱚᱲ᱾ ᱟᱫᱚ ᱟᱹᱞᱤᱧ ᱨᱮᱱ ᱫᱚ ᱯᱮᱲᱟ ᱠᱚᱫᱚ ᱵᱟᱹᱱᱩᱜ ᱠᱚᱣᱟ, ᱵᱷᱤᱰᱤᱭᱳ ᱵᱮᱱᱟᱣ ᱜᱮᱞᱤᱧ ᱦᱮᱡ ᱟᱠᱟᱱᱟ ᱦᱮᱡ ᱫᱚ᱾ ᱟᱨ ᱪᱮᱫ ᱦᱚᱸ ᱵᱟᱝ ᱠᱟᱱᱟ ᱟᱫᱚ᱾ ᱢᱟᱱᱮ ᱜᱨᱩᱯ ᱚᱱᱩᱡᱟᱭᱤ ᱜᱨᱩᱯ ᱮ ᱨᱮ ᱡᱟᱦᱟᱸ ᱠᱟᱹᱢᱤᱭᱟᱱ ᱠᱚᱲᱟ ᱠᱚ ᱢᱮᱱᱟᱜ ᱠᱚᱣᱟ ᱱᱟᱦᱟᱜ, ᱚᱱᱠᱟ ᱜᱨᱩᱯ ᱵᱤ, ᱜᱨᱩᱯ ᱥᱤ, ᱜᱨᱩᱯ ᱰᱤ, ᱚᱱᱠᱟ ᱡᱟᱦᱟᱸ ᱪᱮ ᱱᱟᱦᱟᱜ, ᱪᱮᱫ ᱠᱚ ᱢᱮᱱᱟ, ᱥᱮᱠᱥᱚᱱ ᱟᱠᱟᱫ ᱠᱚ᱾ ᱟᱹᱰᱤ ᱵᱷᱤᱲ ᱵᱩᱡᱷᱟᱹᱣ ᱮᱱᱟ᱾ ᱟᱨ ᱟᱬᱜᱟᱛ ᱨᱮᱜᱮ ᱵᱷᱤᱰᱤᱭᱳᱧ ᱵᱮᱱᱟᱣ ᱠᱮᱜᱼᱟ, ᱚᱱᱟᱜᱮ ᱠᱩᱥᱤᱧ ᱵᱩᱡᱷᱟᱹᱣ ᱠᱮᱜᱼᱟ, ᱟᱹᱰᱤ ᱠᱩᱥᱤ᱾ ᱠᱚᱯᱮ ᱱᱚᱣᱟ ᱡᱟᱭᱜᱟ ᱠᱷᱚᱱᱟᱜ ᱠᱚ ᱦᱤᱡᱩᱜᱼᱟ ᱦᱚᱲ ᱠᱚ, ᱦᱮᱡ ᱫᱚᱠᱚ ᱦᱮᱡ ᱤᱫᱤ ᱟᱠᱟᱱᱟ, ᱠᱚᱢ ᱠᱚᱢ ᱛᱮᱠᱚ ᱦᱮᱡ ᱤᱫᱤ ᱟᱠᱟᱱ ᱜᱮᱭᱟ᱾ ᱢᱟᱱᱮ ᱟᱹᱰᱤ ᱯᱚᱦᱚ ᱠᱚ ᱵᱷᱤᱲ ᱮᱱᱟ᱾ ᱦᱟᱱᱛᱮ ᱧᱮᱞ ᱠᱚᱯᱮ, ᱰᱨᱳᱱ ᱠᱮᱢᱮᱨᱟ ᱠᱚ ᱛᱟᱦᱮᱱ ᱠᱷᱟᱱ ᱥᱟᱭᱮᱫ ᱪᱮᱛᱟᱱ ᱠᱷᱚᱱ ᱠᱚᱧ ᱫᱮᱠᱷᱟᱣ ᱫᱟᱲᱮᱭᱟᱯᱮᱭᱟ ᱪᱮᱫ ᱞᱮᱠᱟ ᱠᱚ ᱵᱷᱤᱲ ᱞᱮᱱᱟ, ᱪᱮᱫ ᱞᱮᱠᱟ ᱪᱮᱫ ᱠᱚ ᱪᱮᱠᱟ ᱠᱮᱜᱼᱟ᱾ ᱟᱨ ᱪᱮᱫ ᱦᱚᱸ ᱵᱟᱝ ᱠᱟᱱᱟ, ᱱᱚᱰᱮ ᱢᱟ ᱡᱚᱢ ᱧᱩ ᱜᱮ ᱢᱮᱱᱟᱜᱼᱟ᱾ ᱟᱨ ᱡᱚᱜᱚᱱᱱᱟᱛᱷᱯᱩᱨ ᱠᱟᱱᱟ ᱵᱚᱱ, ᱥᱮᱴᱮᱨᱮᱱᱟ᱾ ᱟᱨ ᱟᱹᱛᱩ ᱠᱚᱨᱮᱱᱟᱜ ᱥᱟᱡᱟᱣ ᱠᱚᱢᱟ ᱱᱟᱦᱟᱜ ᱤᱱᱟᱹᱜ ᱵᱟᱹᱧ ᱫᱮᱠᱷᱟᱣ ᱯᱮᱭᱟ, ᱟᱫᱚ ᱥᱟᱭᱮᱫ ᱫᱮᱠᱷᱟᱣ ᱤᱧ ᱫᱟᱲᱮᱭᱟᱯᱮᱭᱟ ᱱᱟᱦᱟᱜ ᱛᱟᱭᱚᱢ ᱛᱟᱭᱚᱢ ᱫᱷᱟᱨᱟ ᱛᱮ᱾ ᱛᱚ ᱠᱩᱲᱤ ᱠᱚᱠᱚ ᱦᱮᱡ ᱟᱠᱟᱱᱟ, ᱢᱟᱱᱮ ᱱᱟᱦᱟᱜ ᱯᱮᱲᱟ ᱠᱚ ᱯᱟᱞᱮᱱ ᱥᱟᱭᱮᱫ ᱵᱟᱠᱚ ᱴᱷᱤᱠᱟᱹ ᱫᱟᱲᱮ ᱜᱚᱫ ᱟᱠᱟᱫ ᱠᱚᱣᱟ᱾ ᱟᱹᱰᱤ ᱰᱮᱧᱡᱟᱨ ᱧᱮᱞᱚᱜ ᱠᱟᱱᱟ, ᱢᱟᱱᱮ ᱵᱩᱨᱩ ᱫᱤᱥᱚᱢ ᱡᱟᱭᱜᱟ ᱠᱟᱱᱟ, ᱥᱩᱞᱟᱹᱭᱯᱟᱲ ᱮᱨᱤᱭᱟ ᱠᱟᱱᱟ ᱛᱟᱵᱚᱱ ᱱᱟᱦᱟᱜ, ᱡᱚᱜᱚᱱᱱᱟᱛᱷᱯᱩᱨ ᱵᱚᱱ ᱥᱮᱴᱮᱨ ᱟᱠᱟᱱᱟ᱾ ᱟᱨ ᱠᱩᱲᱤ ᱠᱚᱠᱚ ᱦᱮᱡ ᱟᱠᱟᱱᱟ, ᱠᱚᱲᱟ ᱦᱚᱸᱠᱚ ᱦᱮᱡ ᱟᱠᱟᱱᱟ, ᱡᱚᱛᱚ ᱞᱮᱠᱟᱱ ᱦᱚᱲ ᱠᱚ ᱦᱮᱡ ᱟᱠᱟᱱᱟ᱾ ᱧᱮᱞᱮᱫ ᱠᱚᱣᱟ ᱵᱚᱱ ᱪᱮ, ᱟᱨ ᱠᱚ ᱦᱮᱡ ᱤᱫᱤᱜ ᱠᱟᱱᱟ᱾ ᱟᱨ ᱡᱚᱜᱚᱱᱱᱟᱛᱷᱯᱩᱨ ᱫᱚ ᱱᱟᱦᱟᱜ ᱚᱱᱮ ᱚᱱᱟ ᱮᱨᱤᱭᱟ ᱡᱟᱭᱜᱟ ᱛᱮ ᱢᱮᱱᱟᱜᱼᱟ ᱱᱟᱦᱟᱜ ᱛᱟᱵᱚᱱ, ᱦᱮᱸ ᱪᱮ᱾ ᱰᱨᱟᱢᱟ ᱠᱚ ᱢᱮᱱᱟᱜᱼᱟ ᱥᱟᱭᱮᱫ, ᱵᱟᱵᱚᱱ ᱢᱮᱱ ᱫᱟᱲᱮᱭᱟᱜᱼᱟ, ᱟᱫᱚ ᱱᱟᱯᱟᱭ ᱜᱮ᱾ ᱦᱚᱲ ᱪᱮᱫ ᱞᱮᱠᱟ ᱠᱚ ᱵᱷᱤᱲ ᱟᱠᱟᱱᱟ᱾ ᱵᱩᱨᱩ ᱫᱤᱥᱚᱢ ᱛᱟᱵᱚᱱ, ᱚᱱᱟ ᱱᱟᱥᱮᱱᱟᱜ ᱮᱢ ᱯᱟᱨᱚᱢᱮᱱ ᱠᱷᱟᱱ ᱫᱚ ᱥᱟᱭᱮᱫ ᱵᱩᱨᱩ ᱧᱟᱢᱚᱜᱼᱟ᱾ ᱟᱨ ᱚᱱᱟ ᱯᱟᱹᱪᱷᱞᱟᱹ ᱨᱮ ᱰᱮᱢ ᱢᱮᱱᱟᱜᱼᱟ ᱱᱟᱦᱟᱜ ᱛᱟᱵᱚᱱ, ᱥᱩᱞᱟᱹᱭᱯᱟᱲ ᱰᱮᱢ᱾ ᱵᱟᱲᱟᱭ ᱜᱮᱭᱟᱵᱚᱱ, ᱜᱚᱢᱦᱟᱭᱮᱱ ᱪᱮ ᱪᱮᱫ ᱯᱟᱨᱟᱵᱽ ᱥᱚᱢᱚᱭ ᱟᱹᱰᱤ ᱡᱳᱨ ᱦᱚᱲ ᱠᱚ ᱵᱷᱤᱲᱚᱜᱼᱟ᱾ ᱟᱫᱚ ᱱᱚᱜᱼᱚᱭ ᱱᱤᱱᱟᱹᱜ ᱫᱷᱟᱹᱨᱤᱡ ᱜᱮ ᱵᱷᱤᱰᱤᱭᱳ ᱛᱟᱵᱚᱱ ᱛᱟᱦᱮᱸᱭᱮᱱᱟ᱾ ᱟᱨ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱟᱨ ᱯᱟᱨᱴ 2 ᱦᱚᱸ ᱵᱷᱤᱰᱤᱭᱳ ᱵᱚᱱ ᱟᱹᱜᱩ ᱫᱟᱲᱮᱭᱟᱜᱼᱟ᱾ ᱪᱤᱠᱟᱹᱛᱮ ᱪᱮ ᱱᱤᱛᱚᱜ ᱫᱚ ᱱᱟᱦᱟᱜ ᱯᱷᱟᱥᱴ ᱴᱟᱭᱤᱢ ᱨᱮ ᱵᱷᱤᱰᱤᱭᱳᱧ ᱟᱯᱞᱳᱰ ᱠᱟᱜ ᱠᱟᱱᱟ᱾ ᱟᱫᱚ ᱤᱱᱡᱚᱭ ᱢᱟ ᱛᱟᱵᱚᱱ, ᱵᱷᱤᱰᱤᱭᱳ ᱠᱚᱯᱮ ᱧᱮᱞ ᱟᱛᱮᱫ ᱯᱮ ᱨᱟᱹᱥᱠᱟᱹᱭᱮᱱ ᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱟᱦᱟᱜ ᱱᱟᱣᱟ ᱱᱟᱣᱟ ᱵᱞᱚᱜ ᱨᱮᱵᱚᱱ ᱧᱟᱯᱟᱢᱟ᱾ ᱱᱚᱝᱠᱟ ᱥᱟᱱᱛᱟᱲ ᱡᱩᱫᱤ ᱵᱚᱱ ᱡᱩᱢᱤᱫᱚᱜᱼᱟ, ᱟᱹᱰᱤ ᱱᱟᱯᱟᱭ ᱵᱩᱡᱷᱟᱹᱜᱼᱟ᱾